ᱠᱟᱨᱟᱢ ᱵᱤᱱᱛᱤ 14 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱛᱟᱦᱟᱨᱤ ᱛᱟᱱᱟᱱᱟ ᱛᱟᱨᱟᱱᱟ, ᱛᱟᱦᱟᱨᱤ ᱛᱟᱱᱟᱱᱟ ᱡᱮᱦᱳ, ᱛᱟᱦᱟᱨᱤ ᱛᱟᱱᱟᱱᱟ ᱛᱟᱨᱟᱱᱟ ᱡᱮ, ᱛᱟᱦᱟᱨᱤ ᱛᱟᱱᱟᱱᱟ ᱛᱟᱨᱟᱱᱟ ᱡᱮ᱾ ᱫᱩᱥᱮ ᱫᱩᱥᱮ ᱦᱚᱦᱚᱣᱟᱭ ᱯᱮ, ᱡᱚᱞᱚᱠᱟᱯᱩᱨᱤ ᱨᱮᱱ ᱠᱟᱴᱠᱚᱢ ᱨᱟᱡᱽ ᱫᱚ, ᱡᱚᱞᱚᱠᱟᱯᱩᱨᱤ ᱨᱮ ᱫᱷᱟᱹᱨᱛᱤ ᱯᱩᱨᱤ ᱵᱚᱱ ᱛᱮᱭᱟᱨ ᱦᱚᱪᱚᱭᱮ᱾ ᱡᱚᱞᱚᱠᱟᱯᱩᱨᱤ ᱨᱮ ᱫᱷᱟᱹᱨᱛᱤ ᱯᱩᱨᱤ ᱵᱚᱱ ᱛᱮᱭᱟᱨ ᱦᱚᱪᱚᱭᱮ᱾ ᱡᱚᱞᱚᱠᱟᱯᱩᱨᱤ ᱨᱮ ᱫᱷᱟᱹᱨᱛᱤ ᱯᱩᱨᱤ ᱵᱚᱱ ᱛᱮᱭᱟᱨ ᱦᱚᱪᱚᱭᱮ᱾ ᱩᱱᱨᱮ ᱚᱬᱦᱮ ᱟᱲᱟᱝ ᱟᱸᱡᱚᱢ ᱠᱟᱛᱮᱫ ᱩᱱᱤ ᱠᱟᱴᱠᱚᱢ ᱨᱟᱡᱽ ᱦᱚᱸ ᱞᱤᱴᱟᱹ ᱜᱚᱸᱥᱟᱭ ᱥᱟᱢᱟᱝ ᱨᱮ ᱟᱫᱚᱭ ᱩᱰᱩᱠ ᱦᱮᱡ ᱮᱱᱟ᱾ ᱥᱮᱴᱮᱨ ᱛᱚᱨᱟ ᱜᱮ ᱩᱱᱤ ᱦᱚᱸ ᱞᱤᱴᱟᱹ ᱴᱷᱮᱱ ᱠᱩᱠᱞᱤᱭ ᱫᱚᱦᱚ ᱠᱮᱫᱟ, "ᱜᱚᱸᱥᱟᱭ, ᱪᱮᱫ ᱠᱟᱹᱢᱤ ᱠᱷᱟᱹᱛᱤᱨᱮᱢ ᱦᱚᱦᱚ ᱟᱹᱫᱤᱧᱟ? ᱟᱨ ᱪᱮᱫ ᱞᱮᱠᱟᱱᱟᱜ ᱜᱮ ᱵᱟᱹᱧ ᱠᱟᱹᱢᱤ ᱞᱮᱠᱷᱟᱱ ᱟᱢᱤᱧ ᱥᱚᱯᱚᱦᱚᱫ ᱫᱟᱲᱮᱭᱟᱢᱟ?" ᱚᱱᱟ ᱠᱟᱛᱷᱟ ᱟᱸᱡᱚᱢ ᱠᱟᱛᱮᱫ ᱞᱤᱴᱟᱹ ᱜᱚᱸᱥᱟᱭᱮ ᱞᱟᱹᱭ ᱠᱮᱫᱟ, "ᱮᱦᱳ ᱠᱟᱴᱠᱚᱢ ᱨᱟᱡᱽ, ᱡᱚᱞᱚᱠᱯᱩᱨᱤ ᱪᱮᱛᱟᱱ ᱨᱮ ᱱᱤᱛᱚᱜ ᱫᱷᱟᱹᱨᱛᱤᱯᱩᱨᱤ ᱛᱮᱭᱟᱨ ᱫᱚ ᱮᱠᱟᱞ ᱜᱮ ᱞᱟᱹᱠᱛᱤᱜ ᱠᱟᱱᱟ, ᱢᱮᱱᱠᱷᱟᱱ ᱱᱤᱛᱚᱜ ᱧᱮᱞᱚᱜᱚᱜ ᱠᱟᱱᱟ, ᱚᱱᱟ ᱫᱚ ᱟᱢ ᱞᱮᱠᱟᱱ ᱦᱚᱲ ᱵᱟᱝᱠᱷᱟᱱ ᱜᱮ ᱵᱟᱝ ᱜᱟᱱᱚᱜᱼᱟ᱾ ᱪᱮᱫᱟᱜ ᱥᱮ ᱯᱟᱛᱟᱞ ᱨᱮ ᱢᱮᱱᱟᱜ ᱚᱛ ᱦᱟᱥᱟ ᱨᱟᱠᱟᱵ ᱟᱹᱜᱩ ᱠᱟᱛᱮᱫ ᱫᱚᱨᱭᱟ ᱪᱮᱛᱟᱱ ᱨᱮ ᱦᱚᱨᱚ ᱫᱮᱭᱟ ᱨᱮ ᱯᱤᱴᱤ ᱟᱠᱟᱱᱮ ᱠᱟᱹᱨᱤ ᱱᱟᱹᱜᱤᱱ ᱵᱤᱧ ᱪᱮᱛᱟᱱ ᱨᱮ ᱫᱚᱲᱚᱢ ᱟᱠᱟᱱ ᱥᱚᱱᱟ ᱛᱷᱟᱹᱨᱤ ᱨᱮ ᱚᱱᱟ ᱫᱚ ᱫᱚᱦᱚᱭ ᱦᱩᱭᱩᱜᱼᱟ᱾ ᱮᱸᱰᱮᱠᱷᱟᱱ ᱜᱮ ᱫᱷᱟᱹᱨᱛᱤᱯᱩᱨᱤ ᱛᱮᱭᱟᱨ ᱫᱚ ᱜᱟᱱᱚᱜᱼᱟ᱾ ᱚᱱᱟ ᱥᱮᱫ ᱛᱮ ᱧᱮᱞ ᱞᱮᱠᱷᱟᱱ ᱠᱟᱹᱢᱤ ᱫᱚ ᱟᱹᱰᱤ ᱟᱱᱟᱴᱟᱜ ᱠᱟᱹᱢᱤ ᱠᱟᱱ ᱨᱮᱦᱚᱸ, ᱟᱯᱮ ᱞᱮᱠᱟᱱ ᱨᱟᱡᱽ ᱠᱚ ᱟᱛᱮᱫ ᱜᱮ ᱚᱱᱟ ᱠᱟᱹᱢᱤ ᱫᱚ ᱥᱩᱥᱟᱹᱨ ᱜᱟᱱᱚᱜᱼᱟ᱾ ᱱᱚᱣᱟ ᱠᱟᱛᱷᱟ ᱫᱚ ᱦᱩᱭᱩᱜ ᱠᱟᱱᱟ ᱥᱤᱥᱤᱨᱡᱟᱹᱣᱤᱡ ᱴᱷᱟᱹᱠᱩᱨᱟᱜ ᱠᱟᱛᱷᱟ᱾ ᱟᱨ ᱚᱱᱟ ᱞᱟᱹᱜᱤᱫ ᱛᱮᱜᱮ ᱟᱢ ᱦᱚᱧ ᱦᱚᱦᱚ ᱟᱠᱟᱫ ᱢᱮᱭᱟ᱾ ᱢᱮᱱᱠᱷᱟᱱ ᱱᱚᱣᱟ ᱠᱟᱹᱢᱤ ᱨᱮ ᱟᱢᱮᱢ ᱩᱯᱩᱫ ᱠᱟᱱᱟ ᱥᱮ ᱵᱟᱝ ᱱᱟᱦᱟᱜ? ᱞᱤᱴᱟᱹ ᱜᱚᱸᱥᱟᱭ ᱴᱷᱮᱱ ᱱᱚᱜᱼᱚᱭ ᱱᱚᱝᱠᱟᱱ ᱠᱟᱛᱷᱟ ᱟᱸᱡᱚᱢ ᱠᱟᱛᱮᱫ ᱠᱟᱴᱠᱚᱢ ᱨᱟᱡᱽ ᱮ ᱞᱟᱹᱭ ᱨᱩᱣᱟᱹᱲ ᱠᱮᱫᱟ, ᱜᱚᱸᱥᱟᱭ, ᱠᱟᱹᱢᱤ ᱫᱚ ᱡᱟᱦᱟᱸ ᱛᱤᱱᱟᱹᱜ ᱜᱮ ᱟᱸᱴ ᱦᱚᱪᱚᱣᱟᱱ ᱥᱮ, ᱟᱢᱮᱢ ᱞᱟᱹᱭ ᱟᱠᱟᱫ ᱨᱮᱫᱚ ᱠᱟᱹᱢᱤ ᱜᱤᱭᱟᱹᱧ᱾ ᱟᱨ ᱟᱢᱟᱜ ᱠᱟᱛᱷᱟ ᱨᱮᱫᱚ ᱛᱤᱥ ᱦᱚᱸ ᱵᱟᱹᱧ ᱵᱟᱝᱟ᱾ ᱚᱱᱟ ᱞᱟᱹᱭ ᱠᱟᱛᱮᱫ ᱜᱮ ᱩᱱᱤ ᱫᱚ ᱟᱫᱚ ᱯᱟᱛᱟᱞ ᱥᱮᱫ ᱜᱮᱭ ᱵᱚᱞᱚ ᱤᱫᱤᱭᱮᱱᱟ᱾ ᱥᱮᱱ ᱥᱮᱴᱮᱨ ᱠᱟᱛᱮᱫ ᱩᱱᱤ ᱫᱚ ᱯᱟᱛᱟᱞ ᱨᱮ ᱡᱤᱞᱟᱹᱫ ᱟᱠᱟᱱ ᱫᱷᱟᱹᱨᱛᱤᱯᱩᱨᱤ ᱨᱮᱱᱟᱜ ᱚᱛ ᱦᱟᱥᱟ ᱰᱟᱴᱚᱢ ᱠᱟᱛᱮᱫ ᱫᱚᱨᱭᱟ ᱪᱮᱛᱟᱱ ᱨᱮ ᱥᱚᱱᱟ ᱛᱷᱟᱹᱨᱤ ᱴᱷᱮᱱᱮ ᱛᱟᱺᱜᱤ ᱟᱠᱟᱫ ᱩᱱᱤ ᱞᱤᱴᱟᱹ ᱜᱚᱸᱥᱟᱭ ᱥᱮᱫ ᱦᱤᱡᱩᱜ ᱞᱟᱹᱜᱤᱫ ᱛᱮᱭ ᱢᱚᱦᱰᱟᱭᱮᱱᱟ᱾ ᱢᱮᱱᱠᱷᱟᱱ ᱩᱱᱦᱚᱸ ᱦᱟᱹᱱᱤ ᱤᱪᱟᱹᱜ ᱨᱟᱡᱽ ᱞᱮᱠᱟᱜᱮ ᱩᱱᱤ ᱦᱚᱸ ᱡᱚᱞᱚᱠᱯᱩᱨᱤ ᱥᱮᱫ ᱛᱮᱜᱮᱭ ᱦᱤᱡᱩᱜ ᱠᱟᱱ ᱛᱟᱦᱮᱸᱫ᱾ ᱩᱱᱨᱮ ᱩᱱᱤᱭᱟᱜ ᱦᱚᱸ ᱰᱟᱴᱚᱢ ᱟᱹᱜᱩᱭᱮᱫ ᱠᱟᱱᱮ ᱚᱱᱟ ᱚᱛ ᱦᱟᱥᱟ ᱫᱚ ᱫᱟᱜ ᱛᱮ ᱩᱱ ᱨᱮᱦᱚᱸ ᱞᱚᱦᱚᱫ ᱮᱱ ᱠᱷᱟᱹᱛᱤᱨ ᱟᱨᱦᱚᱸ ᱚᱱᱟ ᱫᱚ ᱯᱟᱛᱟᱞᱯᱩᱨᱤ ᱥᱮᱫ ᱨᱮᱜᱮ ᱯᱩᱪᱩᱡ ᱛᱟᱦᱮᱸᱭᱮᱱᱟ᱾ ᱟᱫᱚ ᱠᱷᱟᱱ ᱩᱱᱤ ᱦᱚᱸ ᱮᱠᱮᱱ ᱛᱤ ᱛᱮᱜᱮ ᱞᱤᱴᱟᱹ ᱜᱚᱸᱥᱟᱭ ᱥᱟᱢᱟᱝ ᱨᱮ ᱥᱮᱴᱮᱨ ᱠᱟᱛᱮᱫ ᱢᱟᱭᱟᱜ ᱢᱩᱭᱩᱜ ᱮ ᱛᱤᱸᱜᱩᱭᱮᱱᱟ᱾ ᱩᱱᱤ ᱧᱮᱞ ᱠᱟᱛᱮᱫ ᱜᱮ ᱞᱤᱴᱟᱹ ᱫᱚᱭ ᱵᱟᱰᱟᱭ ᱠᱮᱫᱟ, ᱱᱩᱭ ᱦᱚᱸ ᱵᱟᱝ ᱮ ᱫᱟᱲᱮ ᱟᱠᱟᱣᱫᱟ᱾ ᱟᱫᱚ ᱮᱱᱛᱮᱫ ᱩᱱᱟᱹᱜ ᱜᱟᱱ ᱨᱤᱠᱟᱹ ᱠᱟᱛᱮᱫ ᱦᱚᱸ ᱵᱟᱭ ᱟᱹᱜᱩ ᱫᱟᱲᱮᱭᱟᱜ ᱠᱷᱟᱱ ᱪᱮᱫ ᱜᱮ ᱵᱟᱝ ᱮᱢ ᱢᱮᱛᱟᱭ᱾ ᱢᱮᱱᱠᱷᱟᱱ ᱡᱟᱦᱟᱸᱭᱮᱱ ᱜᱮ, ᱚᱱᱟ ᱠᱚ ᱧᱮᱞ ᱠᱟᱛᱮᱫ ᱩᱱᱤ ᱞᱤᱴᱟᱹ ᱜᱚᱸᱥᱟᱭ ᱫᱚ ᱟᱨᱦᱚᱸ ᱟᱹᱰᱤᱜᱟᱱ ᱵᱷᱟᱵᱽᱱᱟ ᱨᱮᱭ ᱯᱟᱲᱟᱣ ᱮᱱᱟ᱾ ᱪᱮᱫᱟᱜ ᱥᱮ ᱢᱚᱱᱮ ᱦᱩᱭᱩᱜ ᱠᱟᱱᱟ, ᱱᱩᱱᱟᱹᱜ ᱦᱟᱨᱠᱮᱛ ᱥᱟᱥᱮᱛ ᱥᱟᱦᱟᱣ ᱠᱟᱛᱮᱫ ᱦᱚᱸ ᱫᱷᱟᱹᱨᱛᱤᱯᱩᱨᱤ ᱥᱤᱨᱡᱚᱱ ᱫᱚ ᱡᱟᱹᱱᱤᱡ ᱠᱷᱟᱱ ᱵᱟᱝᱜᱮ ᱜᱟᱱᱚᱜᱼᱟ᱾ ᱮᱱᱛᱮ ᱨᱮᱦᱚᱸ ᱟᱸᱥ ᱫᱚ ᱵᱟᱝ ᱮ ᱵᱟᱹᱜᱤ ᱟᱠᱟᱫᱟ᱾ ᱫᱷᱟᱹᱨᱛᱤᱯᱩᱨᱤ ᱥᱤᱨᱡᱚᱱ ᱨᱮᱱᱟᱜ ᱠᱟᱛᱷᱟ ᱫᱚᱭ ᱩᱭᱦᱟᱹᱨᱮᱫ ᱜᱮᱭᱟ᱾ ᱚᱱᱠᱟ ᱜᱮ ᱩᱱᱨᱮᱭ ᱩᱭᱦᱟᱹᱨ ᱧᱟᱢ ᱠᱮᱫᱮᱭᱟ ᱡᱚᱞᱚᱠᱯᱩᱨᱤ ᱨᱮ ᱢᱮᱱᱟᱭ ᱩᱱᱤ ᱞᱮᱸᱰᱮᱫ ᱨᱟᱡᱟᱜ ᱠᱟᱛᱷᱟ᱾ ᱪᱮᱫᱟᱜ ᱥᱮ ᱩᱱᱤ ᱦᱚᱸᱛᱚ ᱨᱟᱡᱽ ᱠᱟᱱ ᱜᱮᱭᱟᱭ᱾ ᱚᱱᱟ ᱞᱮᱠᱟᱛᱮ ᱩᱱᱤ ᱜᱮ ᱫᱷᱟᱹᱨᱛᱤᱯᱩᱨᱤ ᱥᱤᱨᱡᱚᱱ ᱨᱮᱱᱟᱜ ᱠᱟᱹᱢᱤ ᱫᱚ ᱥᱩᱥᱟᱹᱨ ᱦᱚᱪᱚᱭᱮ ᱦᱩᱭᱩᱜᱼᱟ᱾ ᱱᱚᱣᱟ ᱠᱟᱛᱷᱟᱭ ᱩᱭᱦᱟᱹᱨ ᱠᱮᱫᱟ᱾ ᱟᱨ ᱴᱷᱟᱹᱠᱩᱨᱮ ᱞᱟᱹᱭ ᱟᱠᱟᱫ ᱨᱟᱡᱽ ᱠᱚ ᱟᱛᱮᱫ ᱜᱮ ᱥᱤᱜᱤᱞᱚᱜᱼᱟ, ᱚᱱᱟ ᱠᱟᱛᱷᱟ ᱦᱚᱸ ᱯᱟᱞᱮᱱ ᱡᱚ ᱵᱟᱦᱟᱜᱼᱟ᱾ ᱚᱱᱟᱛᱮ ᱞᱤᱴᱟᱹ ᱜᱚᱸᱥᱟᱭ ᱫᱚ ᱚᱜᱚᱢ ᱫᱚᱨᱭᱟ ᱨᱮ ᱢᱮᱱᱟᱜ ᱟᱠᱟᱫᱮ ᱩᱱᱤ ᱞᱮᱸᱰᱮᱫ ᱨᱟᱡᱽ ᱟᱭᱟᱜ ᱥᱟᱢᱟᱝ ᱨᱮ ᱥᱮᱴᱮᱨᱚᱜ ᱞᱟᱹᱜᱤᱫ ᱮ ᱦᱚᱦᱚ ᱟᱫᱮᱭᱟ᱾